ᱡᱚᱦᱟᱨ ᱜᱮ ᱥᱟᱱᱟᱢ ᱠᱚ, ᱱᱟᱣᱟ ᱫᱤᱱ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱥᱮᱛᱟᱜ ᱥᱮᱛᱟᱜ ᱜᱮ ᱚᱯᱷᱤᱥᱤᱭᱟᱞ ᱦᱚᱲ ᱞᱮᱠᱟᱜᱮ ᱤᱧ ᱦᱚᱸᱧ ᱛᱩᱯᱩ ᱯᱷᱟᱨᱪᱟ ᱯᱷᱟᱹᱨᱪᱤ ᱟᱠᱟᱱ ᱛᱟᱵᱚᱱᱟ, ᱪᱮᱫᱟᱜ ᱥᱮ ᱥᱤᱛᱩᱝ ᱫᱚᱢᱮ ᱡᱳᱨ ᱮᱫᱟᱭ᱾ ᱟᱨ ᱛᱮᱦᱮᱧ ᱫᱚ ᱥᱤᱛᱩᱝ ᱠᱷᱟᱹᱛᱤᱨ ᱜᱮ ᱚᱠᱟ ᱥᱮᱫ ᱦᱚᱸ ᱪᱟᱣ ᱵᱟᱝ ᱦᱩᱭ ᱟᱠᱟᱱᱟ᱾ ᱚᱲᱟᱜ ᱨᱮᱜᱮ ᱢᱮᱱᱟᱜ ᱠᱷᱟᱹᱛᱤᱨ ᱛᱮ ᱟᱫᱚ ᱛᱩᱯᱩ ᱠᱟᱹᱢᱤ ᱫᱚ ᱩᱥᱟᱹᱨᱟ ᱫᱷᱟᱨᱟ ᱜᱤᱧ ᱠᱟᱹᱢᱤ ᱫᱩᱧ ᱠᱚᱨᱟᱣ ᱜᱤᱰᱤ ᱠᱟᱫᱟ᱾ ᱱᱤᱛᱚᱜ ᱫᱚ ᱦᱟᱸᱜ ᱢᱮᱨᱚᱢ ᱦᱟᱱᱛᱮ ᱨᱮᱵᱚᱱ ᱴᱷᱚᱠᱟᱣ ᱦᱚᱴᱚ ᱟᱠᱟᱫ ᱠᱚᱣᱟ᱾ ᱩᱱᱠᱩ ᱥᱤᱛᱩᱝ ᱢᱟ, ᱛᱮᱦᱮᱧᱟᱜ ᱥᱤᱛᱩᱝ ᱫᱚ 40 ᱥᱮ ᱪᱟᱞᱟᱣ ᱜᱚᱫᱚᱜ ᱞᱮᱠᱟ ᱠᱚ ᱞᱟᱹᱭ ᱫᱟᱠᱚ ᱦᱟᱸᱜ᱾ ᱟᱨ 40 ᱢᱟᱱᱮ ᱫᱚ ᱟᱹᱰᱤ ᱡᱳᱨ ᱥᱚᱠᱛᱚ ᱥᱟᱺᱦᱤᱡ ᱜᱮ ᱥᱤᱛᱩᱝ ᱵᱩᱡᱷᱟᱹᱜᱼᱟ ᱦᱟᱸᱜ ᱠᱷᱟᱡ᱾ ᱚᱱᱟ ᱠᱷᱟᱹᱛᱤᱨ ᱞᱚᱜᱚᱱ ᱫᱷᱟᱨᱟ ᱜᱮ ᱦᱟᱸᱜ ᱱᱤᱛᱚᱜ ᱥᱟᱰᱮ ᱠᱟᱱᱟ, 10:30 ᱞᱮᱠᱟ ᱥᱟᱰᱮ ᱠᱟᱱᱟ, 10:30ᱴᱟ ᱞᱮᱠᱟ᱾ ᱟᱨ ᱚᱱᱟ ᱥᱮᱛᱟᱜ ᱧᱚᱜ ᱨᱮᱜᱮ ᱤᱫᱤ ᱦᱩᱭ ᱞᱮᱱ ᱛᱟᱦᱮᱸᱫ, ᱩᱱᱠᱩ ᱠᱟᱹᱴᱤᱡ ᱟᱹᱜᱩ ᱨᱩᱣᱟᱹᱲ, ᱟᱹᱜᱩ ᱦᱩᱭᱩᱜᱼᱟ᱾ ᱟᱨ ᱜᱷᱟᱥ ᱠᱚ ᱥᱮᱛᱟᱜ ᱯᱟᱹᱞᱤ ᱫᱚ ᱦᱟᱸᱜ ᱤᱧ ᱤᱨ ᱟᱹᱜᱩᱣᱟᱜ ᱠᱚ ᱛᱟᱵᱚᱱᱟ᱾ ᱦᱚᱸᱜᱼᱚᱭ ᱜᱷᱟᱥ ᱠᱚᱧ ᱤᱨ ᱟᱹᱜᱩ ᱟᱠᱟᱫ ᱠᱚᱣᱟ᱾ ᱟᱫᱚ ᱱᱚᱣᱟ ᱩᱢᱩᱞ ᱨᱮ ᱟᱹᱜᱩ ᱠᱟᱛᱮᱫ ᱥᱤᱛᱩᱝ ᱵᱷᱳᱨ ᱫᱚ ᱱᱚᱰᱮ ᱜᱮᱵᱚᱱ ᱡᱚᱢ ᱦᱚᱪᱚ ᱠᱚᱣᱟ᱾ ᱟᱨᱦᱚᱸ ᱛᱟᱨᱟᱥᱤᱧ ᱦᱟᱸᱜ ᱤᱫᱤ ᱦᱩᱭᱩᱜᱼᱟ, ᱟᱨᱦᱚᱸ ᱫᱚᱦᱲᱟ ᱛᱮ ᱛᱟᱨᱟᱥᱤᱧ ᱤᱫᱤᱭᱟᱠᱚ ᱦᱩᱭᱩᱜᱼᱟ᱾ ᱟᱨ ᱱᱤᱛᱚᱜ ᱫᱚ ᱦᱟᱹᱱᱤ ᱜᱚᱲᱚᱢ ᱠᱚᱲᱟ ᱟᱨ ᱤᱧ ᱞᱤᱧ ᱪᱟᱞᱟᱜ ᱠᱟᱱᱟ᱾ ᱪᱚᱞᱚᱭᱟ, ᱪᱟᱜ ᱛᱟᱞᱟᱝ ᱢᱮ᱾ ᱟᱨ ᱫᱟᱜ ᱛᱮᱫ ᱠᱚᱫᱚ ᱱᱚᱰᱮ ᱨᱮᱰᱤ ᱜᱮ ᱛᱟᱞᱟᱝᱟ ᱛᱚ? ᱦᱮᱸ, ᱴᱷᱤᱠ ᱜᱮᱭᱟ, ᱛᱟᱦᱚᱞᱮ ᱞᱟᱝ ᱪᱚᱞ ᱞᱟᱝ ᱟᱹᱜᱩ ᱞᱮᱠᱚ ᱜᱮ᱾ ᱟᱨ ᱥᱤᱛᱩᱝ ᱵᱟᱠᱷᱟᱱ ᱮᱠᱫᱚᱢ ᱡᱷᱚᱛᱚ ᱤᱥᱤᱱ ᱠᱟᱛᱮᱫ ᱠᱚ ᱜᱩᱡᱩᱜ ᱛᱟᱵᱚᱱᱟ᱾ ᱟᱨ ᱟᱹᱰᱤ ᱞᱚᱜᱚᱱ ᱫᱷᱟᱨᱟ ᱜᱮᱞᱟᱝ ᱟᱹᱜᱩ ᱠᱟᱠᱚᱣᱟ ᱞᱟᱝ, ᱦᱮᱸ? ᱵᱟᱹᱫᱽ ᱫᱚ ᱵᱟᱝ, ᱱᱚᱰᱮ ᱢᱮᱱᱟᱜ ᱠᱚᱣᱟ ᱥᱩᱨ ᱨᱮᱜᱮ, ᱦᱟᱱᱛᱮ ᱫᱚ ᱵᱟᱝ ᱤᱫᱤ ᱦᱩᱭ ᱠᱟᱱᱟ᱾ ᱩᱱᱟᱹᱜ ᱥᱤᱛᱩᱝ ᱨᱮ ᱦᱟᱸᱜ ᱠᱷᱟᱡ ᱥᱮᱛᱟ ᱠᱚᱦᱚᱸ ᱠᱚ ᱫᱟᱬᱟ ᱵᱟᱲᱟᱭᱟᱠᱚ ᱦᱟᱸᱜ ᱠᱷᱟᱡ, ᱚᱱᱟ ᱠᱷᱟᱹᱛᱤᱨ ᱛᱮ ᱚᱠᱟ ᱥᱮᱫ ᱦᱚᱸ ᱵᱟᱝ ᱤᱫᱤ ᱦᱩᱭ ᱠᱟᱱᱟ, ᱥᱩᱨ ᱨᱮᱜᱮ ᱫᱚᱦᱚ ᱦᱩᱭ ᱠᱟᱱᱟ᱾ ᱟᱨ ᱚᱱᱟ ᱠᱷᱟᱹᱛᱤᱨ ᱜᱮ ᱜᱷᱟᱥ ᱤᱨ ᱟᱹᱜᱩ ᱦᱩᱭ ᱠᱟᱱᱟ ᱦᱟᱸᱜ᱾ ᱟᱨ ᱛᱮᱦᱮᱧ ᱫᱚ ᱯᱩᱨᱟᱹ ᱤᱧ ᱫᱚ ᱚᱲᱟᱜ ᱨᱮᱜᱮ ᱢᱮᱱᱟᱧ ᱜᱮᱭᱟ᱾ ᱟᱨ ᱵᱤᱴᱤ ᱟᱡ ᱟᱭᱳ ᱫᱚ ᱦᱟᱸᱜ ᱠᱟᱹᱢᱤ ᱥᱮᱫ ᱮ ᱪᱟᱣ ᱠᱟᱱ ᱛᱟᱵᱚᱱᱟ, ᱛᱮᱦᱮᱧ ᱫᱚᱭ ᱪᱟᱞᱟᱣ ᱠᱟᱱᱟᱭ᱾ ᱵᱟᱨᱥᱤᱧ ᱞᱮᱠᱟᱭ ᱠᱟᱹᱢᱤ ᱜᱚᱫ ᱠᱟᱫᱟᱭ᱾ ᱟᱨ ᱵᱤᱴᱤ ᱛᱮ ᱤᱧ ᱛᱮᱫᱚ ᱟᱹᱰᱤ ᱞᱚᱜᱚᱱ ᱫᱷᱟᱨᱟ ᱜᱮᱞᱤᱧ ᱛᱩᱯᱩ ᱠᱟᱱᱟ᱾ ᱟᱨ ᱩᱱᱠᱩ ᱦᱚᱸ ᱟᱹᱰᱤ ᱥᱮᱛᱟᱜ ᱥᱮᱛᱟᱜ ᱜᱮᱠᱚ ᱪᱟᱞᱟᱣ ᱠᱟᱱᱟ ᱠᱚ᱾ ᱟᱨ ᱱᱤᱛ ᱛᱮᱫᱚ ᱠᱚ ᱦᱤᱡᱩᱜ ᱟᱠᱚ ᱦᱟᱸᱜ ᱠᱷᱟᱡ 11ᱴᱟ, 11:30ᱴᱟ ᱛᱮᱫᱚ ᱠᱚ ᱦᱟᱸᱜ ᱠᱷᱟᱡ ᱠᱚ ᱨᱩᱣᱟᱹᱲ ᱦᱤᱡᱩᱜ ᱟᱠᱚ, ᱞᱟᱹᱭᱫᱟᱭ ᱥᱮᱛᱟᱜ ᱥᱮᱛᱟᱜ ᱠᱚ ᱪᱟᱞᱟᱜ ᱠᱟᱱᱟ ᱠᱚ ᱡᱷᱚᱛᱚ ᱜᱮ, ᱛᱟᱦᱚᱞᱮ ᱤᱧ ᱦᱚᱸᱧ ᱪᱟᱞᱟᱜᱼᱟ᱾ ᱟᱨ ᱥᱤᱛᱩᱝ ᱡᱳᱨ ᱛᱮᱫᱚ ᱦᱟᱸᱜ ᱞᱮ ᱨᱩᱣᱟᱹᱲ ᱦᱤᱡᱩᱜ ᱟᱞᱮ᱾ ᱟᱨ ᱛᱮᱦᱮᱧᱟᱜ ᱥᱤᱛᱩᱝ ᱯᱮ ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱥᱚᱠᱛᱚ ᱥᱟᱺᱦᱤᱡ ᱜᱮ ᱥᱤᱛᱩᱝ ᱠᱟᱜ ᱛᱟᱵᱚᱱᱟᱭ ᱛᱮᱦᱮᱧ ᱫᱚ, ᱟᱹᱰᱤ ᱠᱮᱴᱮᱡ ᱮ ᱥᱤᱛᱩᱝ ᱠᱟᱫᱟᱭ᱾ ᱮᱠᱷᱚᱱᱳ ᱥᱤᱛᱩᱝ ᱵᱟᱲᱦᱟᱜᱼᱟ ᱢᱮᱱᱛᱮ ᱵᱩᱡᱷᱟᱹᱜ ᱠᱟᱱᱟ᱾ ᱱᱚᱜᱼᱚᱭ ᱛᱚ ᱱᱤᱛᱟᱱᱟ ᱠᱟᱹᱴᱤᱡ ᱮ ᱥᱟᱵ ᱜᱚᱫ ᱠᱟᱫᱟᱭ ᱵᱟᱲᱦᱟᱣ ᱫᱚ᱾ ᱟᱨ ᱥᱤᱛᱩᱝ ᱮ ᱡᱳᱨ ᱞᱮᱠᱷᱟᱱ ᱦᱟᱸᱜ ᱞᱚᱞᱚ ᱦᱚᱭ ᱦᱚᱸ ᱦᱤᱡᱩᱜᱼᱟ᱾ ᱟᱨ ᱢᱮᱨᱚᱢ ᱫᱚ ᱯᱩᱨᱟᱹ ᱥᱤᱛᱩᱝ, ᱥᱟᱹᱨᱫᱤ ᱥᱤᱛᱩᱝ ᱨᱮᱜᱮᱞᱤᱧ ᱫᱚᱦᱚ ᱟᱠᱟᱫ ᱠᱚᱣᱟ᱾ ᱩᱱᱠᱩ ᱯᱩᱨᱟᱹ ᱥᱤᱛᱩᱝ ᱨᱮᱜᱮᱞᱤᱧ ᱫᱚᱦᱚ ᱟᱠᱟᱫ ᱠᱚᱣᱟ ᱟᱹᱞᱤᱧ᱾ ᱟᱫᱚ ᱚᱱᱟ ᱠᱷᱟᱹᱛᱤᱨ ᱫᱚ ᱱᱚᱣᱟ ᱠᱚᱨᱮ ᱫᱚ ᱜᱷᱟᱥ ᱠᱚᱫᱚ ᱦᱟᱸᱜ ᱵᱟᱹᱱᱩᱜᱼᱟ, ᱚᱱᱟ ᱠᱷᱟᱹᱛᱤᱨ ᱜᱮ ᱜᱷᱟᱥ ᱤᱨ ᱟᱹᱜᱩ ᱦᱩᱭ ᱠᱟᱱᱟ᱾ ᱟᱫᱚ ᱞᱚᱜᱚᱱ ᱫᱷᱟᱨᱟ ᱜᱮᱞᱤᱧ ᱤᱫᱤ ᱠᱚᱣᱟ, ᱵᱟᱹᱞᱤᱧ ᱫᱚᱦᱚ ᱠᱚᱣᱟ᱾ ᱱᱤᱛᱚᱜ ᱫᱚ ᱥᱤᱛᱩᱝ ᱦᱚᱸᱭ ᱡᱳᱨ ᱟᱠᱟᱫᱟᱭ᱾ ᱟᱲᱟᱜ ᱠᱚᱢ ᱡᱷᱚᱛᱚ, ᱡᱚᱛᱚ ᱜᱚᱡ ᱤᱭᱟᱹᱭ ᱛᱟᱠᱚ ᱢᱮ, ᱵᱚᱡ ᱛᱟᱠᱚ ᱢᱮ ᱟᱨ ᱟᱲᱟᱜ ᱠᱚᱢ᱾ ᱫᱟᱜ ᱫᱚ ᱦᱟᱸᱰᱮ ᱞᱟᱝ ᱨᱮᱰᱤ ᱠᱟᱫᱟ ᱛᱚ ᱵᱟᱭ? ᱴᱷᱤᱠ ᱜᱮᱭᱟ, ᱵᱟᱝᱠᱷᱟᱱ ᱠᱚ ᱜᱚᱡ ᱥᱟᱲᱚᱜ ᱛᱟᱵᱚᱱᱟ ᱠᱚ᱾ ᱦᱟᱹᱱᱤ ᱜᱚᱲᱚᱢ ᱠᱚᱲᱟ ᱠᱟᱱ ᱛᱟᱵᱚᱱᱟᱭ ᱩᱱᱤ ᱫᱚ᱾ ᱪᱚᱞᱚ, ᱤᱫᱤ ᱠᱚ ᱛᱟᱞᱟᱝ ᱢᱮ, ᱪᱚᱞᱚ᱾ ᱦᱟᱸᱰᱮ ᱛᱚᱞ ᱦᱩᱭᱩᱜᱼᱟ᱾ ᱱᱚᱸᱰᱮ ᱫᱚ ᱠᱟᱹᱴᱤᱡ ᱩᱢᱩᱞ ᱢᱮᱱᱟᱜᱼᱟ᱾ ᱟᱨ ᱥᱤᱛᱩᱝ ᱯᱮ ᱧᱮᱞ ᱮᱫᱟ, ᱯᱩᱨᱟᱹ ᱮᱠᱫᱚᱢ ᱟᱹᱰᱤ ᱥᱚᱠᱛᱚ ᱫᱷᱟᱨᱟ ᱜᱮ ᱥᱤᱛᱩᱝ ᱠᱟᱫᱟᱭ᱾ ᱱᱩᱱᱟᱹᱜ ᱥᱤᱛᱩᱝ ᱢᱟᱱᱮ ᱠᱚᱴᱷᱤᱱ ᱥᱚᱠᱛᱚᱭ ᱥᱤᱛᱩᱝ ᱠᱟᱫᱟᱭ᱾ ᱟᱨ ᱱᱤᱭᱟᱹ ᱥᱤᱛᱩᱝ ᱨᱮᱫᱚ ᱞᱟᱹᱠᱛᱤ ᱵᱮᱜᱚᱨ ᱫᱚ ᱮᱴᱟᱜ ᱥᱮᱫ ᱟᱞᱚᱯᱮ ᱩᱰᱩᱠ ᱵᱟᱲᱟᱜᱼᱟ ᱚᱠᱟ ᱥᱮᱫ ᱦᱚᱸ᱾ ᱤᱧ ᱢᱟ ᱵᱟᱹᱧ ᱩᱰᱩᱠᱚᱜ ᱜᱮᱭᱟ᱾ ᱛᱟᱛᱮ ᱟᱜᱮ ᱡᱤᱣᱤ ᱵᱟᱧᱪᱟᱣ ᱞᱮᱛᱟᱢ, ᱡᱤᱣᱤ ᱡᱩᱫᱤ ᱵᱟᱧᱪᱟᱣ ᱛᱟᱦᱮᱱ ᱛᱟᱢᱟ ᱥᱮ, ᱛᱟᱦᱚᱞᱮ ᱟᱢ ᱫᱚ ᱤᱭᱟᱹᱜᱼᱟ, ᱪᱮᱫ ᱠᱚ ᱞᱟᱹᱭᱟ ᱠᱚ, ᱡᱚᱢ ᱫᱚᱢ ᱧᱟᱢ ᱜᱮᱭᱟ, ᱵᱟᱝ ᱭᱟ? ᱦᱮᱸ, ᱞᱟᱹᱭᱟᱜ ᱢᱮ᱾ ᱡᱤᱣᱤ ᱡᱩᱫᱤ ᱛᱟᱦᱮᱱ ᱛᱟᱢᱟ, ᱡᱚᱢ ᱫᱚᱢ ᱧᱟᱢᱟ ᱥᱮ ᱵᱟᱝ? ᱵᱟᱢ ᱧᱟᱢᱟ? ᱢᱟᱭᱟ ᱱᱩᱭ ᱫᱚ ᱵᱟᱝ ᱮ ᱞᱟᱹᱭᱮᱫ ᱛᱟᱵᱚᱱᱟ᱾ ᱦᱟᱹᱨ, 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 ᱪᱟᱞᱟ, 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 ᱚᱲᱟᱜ ᱪᱟᱞᱟᱜ, ᱚᱲᱟᱜ, ᱦᱟᱹᱨ, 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 ᱦᱟᱹᱨ᱾ ᱚᱲᱟᱜ ᱥᱮᱫ ᱜᱮᱭᱟ ᱵᱟᱠᱚ ᱢᱚᱦᱰᱟᱭᱮᱫ ᱫᱚ, ᱪᱚᱞᱚ, ᱦᱟᱹᱨ, ᱦᱟᱹᱨ, ᱦᱟᱹᱨ᱾ ᱦᱟᱹᱱᱤ ᱫᱚᱭᱟ ᱪᱤᱠᱟ ᱠᱮᱫᱮᱭᱟᱢ? ᱞᱟᱲᱟ ᱞᱮᱫᱮᱭᱟᱢ ᱥᱮ ᱵᱟᱝ ᱭᱟ ᱱᱩᱭ ᱫᱚ? ᱞᱟᱲᱟ ᱠᱟᱫᱮᱭᱟᱢ? ᱛᱟᱦᱞᱮ ᱱᱟᱛᱮ ᱜᱮ ᱫᱟᱹᱲᱮᱫ ᱫᱚᱭ᱾ ᱟᱭ, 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 ᱪᱚ, ᱦᱟᱱᱟ ᱩᱢᱩᱨ ᱯᱮ ᱡᱚᱢᱟ, ᱪᱚᱞᱚ᱾ ᱪᱚᱞᱚ᱾ ᱵᱟᱨᱭᱟ ᱜᱟᱱ ᱢᱮᱨᱚᱢ ᱞᱮ ᱟᱹᱥᱩᱞ ᱠᱟᱣᱱᱟ ᱠᱷᱟᱹᱞᱤ, ᱪᱮᱫᱟᱜ ᱚᱲᱟᱜ ᱠᱚᱨᱮ ᱜᱮᱞᱮ ᱫᱩᱲᱩᱵ ᱵᱟᱲᱟᱜᱼᱟ, ᱦᱮᱸ? ᱟᱨ ᱱᱩᱠᱩ ᱟᱛᱮ ᱡᱟᱦᱟᱸ ᱜᱮ ᱦᱟᱱᱛᱮ ᱱᱟᱛᱮ ᱪᱟᱹᱲᱭᱟᱹᱣ ᱵᱟᱲᱟ ᱜᱟᱱᱚᱜᱼᱟ, ᱱᱩᱠᱩ ᱛᱷᱨᱩ ᱛᱮᱦᱚᱸ ᱠᱟᱹᱢᱤ ᱠᱚ ᱜᱟᱱᱚᱜᱼᱟ, ᱦᱟᱱᱟ ᱱᱟᱣᱟ ᱠᱟᱹᱢᱤ ᱠᱚ, ᱱᱩᱠᱩᱣᱟᱜ ᱡᱚᱢᱟᱜ ᱟᱹᱜᱩ ᱠᱚ, ᱦᱮᱱᱛᱮᱱ ᱠᱚ᱾ ᱟᱨ ᱵᱟᱝᱠᱷᱟᱱ ᱫᱚ ᱯᱟᱹᱲᱣᱟᱹ ᱦᱚᱲ ᱞᱮᱠᱟ ᱚᱲᱟᱜ ᱠᱚᱨᱮ ᱜᱮᱢ ᱛᱟᱦᱮᱱᱟ, ᱪᱮᱫ ᱦᱚᱸ ᱵᱟᱢ ᱪᱤᱠᱟᱹᱭᱟ᱾ ᱨᱳᱜᱽ ᱟᱡᱟᱨ ᱠᱚᱭ ᱧᱟᱢ ᱮᱢᱟᱱ ᱢᱮᱭᱟᱭ᱾ ᱟᱨ ᱡᱟᱦᱟᱸ ᱪᱮᱫ ᱵᱟᱝ, ᱢᱮᱨᱚᱢ ᱰᱟᱝᱨᱟ ᱪᱟᱥ ᱠᱚᱫᱚ ᱟᱹᱰᱤ ᱵᱷᱟᱜᱮᱭᱟ᱾ ᱟᱞᱮ ᱨᱮᱱ ᱦᱚᱸ ᱰᱟᱝᱨᱟ ᱫᱚ ᱞᱟᱦᱟ ᱫᱚᱠᱚ ᱛᱟᱦᱮᱸ ᱠᱟᱱᱟ, ᱱᱚᱜᱼᱚᱭ ᱱᱮᱛᱟᱨ ᱜᱮ ᱵᱟᱹᱱᱩᱜ ᱠᱚᱣᱟ᱾ ᱢᱮᱨᱚᱢ ᱰᱟᱝᱨᱟ ᱪᱟᱥ ᱫᱚ ᱟᱹᱰᱤ ᱛᱮᱫ ᱜᱮ ᱵᱷᱟᱜᱮ ᱡᱤᱱᱤᱥ ᱠᱟᱱᱟ᱾ ᱨᱩᱣᱟᱹ ᱨᱮ, ᱦᱟᱹᱥᱩ ᱨᱮ, ᱦᱮᱱᱛᱮᱱ ᱨᱮ ᱱᱩᱠᱩ ᱠᱚᱫᱚ ᱠᱤᱨᱤᱧ ᱟᱹᱠᱷᱨᱤᱧ ᱠᱚᱠᱚ ᱜᱟᱱᱚᱜᱼᱟ ᱠᱚ, ᱱᱩᱠᱩ ᱠᱚ ᱛᱟᱦᱮᱸ ᱞᱮᱱᱠᱷᱟᱱ᱾ ᱟᱨ ᱟᱵᱚ ᱢᱟ ᱨᱮᱸᱜᱮᱡ ᱦᱚᱲ, ᱴᱟᱠᱟ ᱯᱚᱭᱥᱟ ᱫᱚ ᱵᱟᱝ ᱛᱟᱦᱮᱱ ᱛᱟᱵᱚᱱᱟ, ᱟᱹᱰᱤ ᱦᱤᱥᱟᱹᱵ ᱫᱷᱟᱨᱟ ᱜᱮ ᱛᱟᱦᱮᱱ ᱛᱟᱵᱚᱱᱟ᱾ ᱦᱮᱸ, ᱚᱱᱟ ᱠᱷᱟᱹᱛᱤᱨ ᱱᱩᱠᱩ ᱠᱚ ᱟᱹᱥᱩᱞ ᱠᱚ ᱛᱟᱦᱮᱸ ᱞᱮᱱᱠᱷᱟᱱ, ᱥᱤᱢ, ᱢᱮᱨᱚᱢ, ᱰᱟᱝᱨᱟ ᱠᱚ, ᱛᱟᱦᱚᱞᱮ ᱡᱮᱠᱳᱱᱳ ᱵᱤᱯᱚᱫ ᱟᱯᱚᱫ ᱨᱮᱦᱚᱸ ᱟᱹᱠᱷᱨᱤᱧ ᱠᱟᱛᱮᱫ ᱵᱟᱧᱪᱟᱜ ᱜᱟᱱᱚᱜᱼᱟ᱾ ᱱᱩᱠᱩ ᱱᱚᱝᱠᱟ ᱞᱤᱧ ᱟᱹᱜᱩ ᱠᱮᱫ ᱠᱚᱣᱟ᱾ ᱦᱚᱨᱚᱵᱚᱨᱚ ᱪᱟᱵᱟᱜ ᱠᱟᱱᱟ᱾ ᱦᱩᱨ, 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 ᱚᱠᱟ ᱥᱮᱫ ᱭᱟ ᱫᱟᱹᱲᱟ? ᱦᱩᱨ, ᱦᱩᱨ, ᱪᱟ, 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 ᱪᱟ᱾ ᱫᱚᱦᱲᱟ ᱛᱮ ᱟᱨᱚ ᱢᱮᱨᱚᱢ ᱞᱮ ᱤᱫᱤ ᱠᱚᱣᱟᱞᱮ᱾ ᱦᱮᱸ, ᱥᱤᱛᱩᱝ ᱫᱚ ᱵᱟᱭ ᱠᱚᱢ ᱟᱠᱟᱫ ᱜᱮᱭᱟᱭ, ᱦᱮᱸ ᱵᱟᱝ? ᱛᱮᱦᱮᱧ ᱠᱟᱹᱢᱤᱢ ᱪᱟᱞᱟᱣ ᱞᱮᱱ ᱫᱚ ᱪᱮᱫᱠᱟᱢ ᱵᱩᱡᱷᱟᱹᱣ ᱞᱮᱫᱟ? ᱢᱤᱫ ᱜᱷᱟᱹᱲᱤᱡ ᱜᱮ ᱥᱤᱛᱩᱝ ᱵᱩᱡᱷᱟᱹᱣ ᱞᱮᱱᱟ᱾ ᱢᱤᱫ ᱜᱷᱟᱹᱲᱤᱡ ᱜᱮ ᱥᱮ ᱱᱚᱛᱮ ᱦᱤᱡᱩᱜ ᱢᱮ, ᱱᱚᱛᱮ, ᱱᱚᱛᱮ᱾ ᱪᱮᱫᱠᱟᱢ ᱵᱩᱡᱷᱟᱹᱣ ᱞᱮᱫᱟ ᱥᱤᱛᱩᱝ? ᱵᱷᱟᱜᱮ ᱜᱮ ᱵᱩᱡᱷᱟᱹᱜ ᱠᱟᱱᱟ ᱥᱤᱛᱩᱝ ᱫᱚ᱾ ᱥᱤᱛᱩᱝ ᱵᱷᱟᱜᱮ ᱜᱮ ᱵᱩᱡᱷᱟᱹᱜ ᱠᱟᱱᱟ᱾ ᱦᱮᱸ᱾ ᱵᱩᱡᱷᱟᱹᱣ? ᱫᱚᱢᱮ ᱢᱤᱫ ᱜᱷᱟᱹᱲᱤᱡ ᱜᱮ ᱥᱤᱛᱩᱝ ᱞᱮᱫᱟ, ᱟᱫᱚ ᱚᱱᱟ ᱢᱤᱫ ᱜᱷᱟᱹᱲᱤᱡ ᱯᱚᱨᱮ ᱠᱷᱟᱱ ᱜᱮᱞᱮ ᱪᱷᱩᱴᱤᱭᱮᱱᱟ᱾ ᱵᱷᱚᱨ ᱥᱤᱛᱩᱝ ᱨᱮᱜᱮ ᱯᱮ ᱪᱷᱩᱴᱤ ᱠᱟᱱᱟ ᱵᱟᱝ? 11ᱴᱟ, 11:30ᱴᱟ ᱠᱷᱚᱱ ᱜᱮᱯᱮ ᱫᱟᱹᱲ ᱠᱟᱱᱟ᱾ ᱦᱮᱸ᱾ ᱠᱟᱹᱢᱤ ᱪᱟᱣ ᱞᱮᱱᱟ᱾ ᱛᱮᱦᱮᱧ ᱫᱚ ᱟᱨ ᱚᱲᱟᱜ ᱨᱮ ᱦᱮᱡ ᱠᱟᱛᱮ ᱫᱚ ᱥᱤᱛᱩᱝ ᱫᱚᱢᱮ, 12ᱴᱟ, 1ᱴᱟ ᱫᱤᱠᱮ ᱠᱷᱚᱱᱟᱜ ᱫᱚ ᱫᱚᱢᱮ ᱥᱤᱛᱩᱝ ᱵᱩᱡᱷᱟᱹᱣ ᱞᱮᱱ ᱛᱟᱦᱮᱸᱫ, ᱠᱚᱴᱷᱤᱱ ᱡᱳᱨ ᱥᱤᱛᱩᱝ ᱵᱩᱡᱷᱟᱹᱣ ᱞᱮᱱᱟ᱾ ᱟᱨ ᱛᱮᱦᱮᱧ ᱫᱚ ᱦᱚᱞᱟ ᱠᱷᱚᱱᱟᱜ ᱫᱚ ᱯᱟᱣᱟᱨ ᱦᱚᱸ ᱵᱮᱥᱤ ᱛᱟᱦᱮᱸ ᱠᱟᱱᱟ, ᱠᱚ ᱩᱫᱩᱜ ᱞᱮᱫᱟ 40 ᱨᱟᱠᱟᱵ ᱞᱮᱱᱟ, ᱦᱚᱞᱟ ᱫᱚ 38 ᱨᱮ ᱛᱟᱦᱮᱸ ᱠᱟᱱᱟ, ᱛᱮᱦᱮᱧ ᱫᱚ 40 ᱨᱟᱠᱟᱵ ᱟᱠᱟᱱᱟ᱾ ᱟᱨ ᱱᱤᱛᱚᱜ ᱦᱚᱸ ᱡᱷᱟᱸᱡᱽᱴᱟᱜ ᱫᱚ ᱢᱮᱱᱟᱜ ᱜᱮᱭᱟ, 4ᱴᱟ ᱥᱟᱰᱮ ᱠᱟᱱᱟ, ᱡᱷᱟᱸᱡᱽ ᱫᱚ ᱯᱩᱨᱟᱹ ᱢᱮᱱᱟᱜ ᱜᱮᱭᱟ᱾ ᱟᱨ ᱱᱤᱛᱚᱜ ᱫᱚ ᱱᱩᱠᱩ ᱢᱮᱨᱚᱢ ᱠᱚ ᱦᱮᱡ ᱠᱟᱱᱟ, ᱟᱨᱦᱚᱸ ᱫᱚᱦᱲᱟ ᱛᱮᱞᱮ ᱤᱫᱤ ᱠᱚᱣᱟᱞᱮ᱾ ᱟᱨ ᱴᱷᱟᱱᱰᱟ ᱴᱷᱟᱱᱰᱟ ᱠᱟᱹᱴᱤᱡ ᱠᱚ ᱟᱹᱛᱤᱧ ᱡᱚᱝᱟ ᱠᱚ᱾ ᱟᱨ ᱮᱱᱟᱝ ᱫᱚ ᱜᱷᱟᱥ ᱤᱧ ᱮᱢᱟᱜ ᱠᱚ ᱛᱟᱦᱮᱸᱫ, ᱦᱟᱱᱮ ᱮᱱᱟᱝ ᱨᱤᱧ ᱟᱹᱜᱩ ᱠᱟᱛᱮ ᱤᱧ ᱛᱚᱞ ᱞᱮᱫ ᱠᱚᱣᱟ᱾ 10ᱴᱟ ᱫᱤᱠᱮ ᱜᱮ ᱟᱹᱜᱩ ᱠᱟᱛᱮ, ᱥᱮᱛᱟᱜ ᱨᱮ ᱟᱹᱜᱩ ᱠᱟᱛᱮ ᱤᱧ ᱛᱚᱞ ᱞᱮᱫ ᱠᱚᱣᱟ᱾ ᱟᱨ ᱱᱤᱛᱚᱜ ᱫᱚ ᱟᱨᱦᱚᱸ ᱤᱫᱤ ᱦᱩᱭᱩᱜᱼᱟ ᱠᱟᱹᱴᱤᱡ᱾ ᱟᱨ ᱰᱤᱥ ᱠᱚᱫᱚᱢ ᱜᱷᱟᱥᱟᱣ ᱠᱟᱫᱟ? ᱦᱮᱸ᱾ ᱰᱤᱥ ᱠᱚᱫᱚᱭ ᱜᱷᱟᱥᱟᱣ ᱠᱟᱫᱟ᱾ ᱛᱮᱦᱮᱧ ᱫᱚ ᱛᱟᱦᱚᱞᱮ ᱪᱮᱫ ᱠᱚᱵᱚᱱ ᱩᱛᱩᱭᱟ? ᱨᱚᱠᱚᱡ, ᱟᱹᱞᱩ ᱟᱨ ᱢᱩᱱᱜᱟᱹ ᱠᱷᱟᱲᱟ ᱵᱚᱱ ᱩᱛᱩᱭᱟ᱾ ᱨᱚᱠᱚᱡ, ᱟᱹᱞᱩ ᱟᱨ ᱢᱩᱱᱜᱟᱹ ᱠᱷᱟᱲᱟ ᱞᱮ ᱩᱛᱩᱭᱟ᱾ ᱵᱟᱹᱭᱥᱟᱹᱠᱷ ᱵᱚᱸᱜᱟ ᱨᱮ ᱨᱚᱠᱚᱡ ᱞᱮ ᱡᱚᱢᱮᱫ ᱠᱚᱣᱟ᱾ ᱞᱟᱦᱟ ᱛᱮᱫᱚ ᱵᱟᱢ ᱡᱚᱢ ᱠᱟᱜ ᱠᱚᱣᱟ? ᱞᱟᱦᱟ ᱛᱮᱦᱚᱸ ᱞᱮ ᱡᱚᱢ ᱟᱠᱟᱫ ᱠᱚᱣᱟ᱾ ᱪᱟᱹᱛ ᱵᱚᱸᱜᱟ ᱫᱚ ᱵᱟᱢ ᱡᱚᱢ ᱠᱟᱜ ᱠᱚᱣᱟ? ᱪᱟᱹᱛ ᱵᱚᱸᱜᱟ ᱦᱚᱸᱵᱚᱱ ᱡᱚᱢ ᱟᱠᱟᱫ ᱠᱚᱣᱟ᱾ ᱦᱮᱸ᱾ ᱟᱞᱮ ᱫᱚ ᱨᱚᱠᱚᱡ ᱫᱚᱞᱮ ᱡᱚᱢ ᱠᱚᱣᱟ, ᱦᱟᱱᱛᱮ ᱠᱷᱚᱱᱟᱜ ᱯᱮᱲᱟ, ᱟᱞᱮ ᱨᱮᱱ ᱯᱮᱲᱟ ᱢᱮᱱᱟᱜ ᱠᱚᱣᱟ ᱚᱱᱛᱮ ᱨᱮ, ᱯᱩᱠᱷᱨᱤ ᱠᱚ ᱫᱚᱢᱮ ᱢᱮᱱᱟᱜ ᱛᱟᱠᱚᱣᱟ ᱚᱱᱛᱮ᱾ ᱨᱚᱠᱚᱡ ᱯᱷᱳᱱ ᱟᱠᱚ ᱠᱷᱟᱱ ᱜᱮᱞᱮ ᱢᱮᱛᱟ ᱠᱚᱣᱟ, "ᱠᱟᱹᱴᱤᱡ ᱨᱚᱠᱚᱡ ᱦᱟᱞᱟᱝ ᱟᱞᱮ ᱯᱮᱥᱮ", ᱵᱟᱝᱠᱷᱟᱱ ᱠᱚ ᱟᱹᱜᱩ ᱦᱚᱴᱚ ᱟᱞᱮᱭᱟ᱾ ᱨᱚᱠᱚᱡ ᱫᱚ ᱢᱚᱴᱟᱢᱩᱴᱤ ᱯᱨᱚᱛᱛᱮᱠ ᱪᱟᱸᱫᱳ ᱜᱮᱵᱚᱱ ᱡᱚᱢ ᱤᱫᱤ ᱠᱚᱣᱟ ᱵᱟᱝ? ᱨᱚᱠᱚᱡ ᱫᱚ ᱯᱨᱚᱛᱛᱮᱠ ᱪᱟᱸᱫᱳ ᱜᱮᱞᱮ ᱧᱟᱢ ᱟᱠᱟᱫ ᱠᱚᱣᱟ᱾ ᱡᱚᱝᱞᱟ ᱥᱮᱫ ᱫᱚ ᱵᱟᱠᱚ ᱧᱟᱢ ᱵᱟᱲᱟ ᱠᱚᱣᱟ ᱠᱚ᱾ ᱦᱟᱱᱟ ᱡᱮᱢᱚᱱ ᱵᱩᱨᱩ ᱫᱤᱥᱚᱢ ᱥᱮᱫ ᱫᱚ ᱨᱚᱠᱚᱡ ᱵᱟᱠᱚ ᱧᱟᱢ ᱠᱚᱣᱟ, ᱚᱱᱛᱮ ᱫᱚ ᱠᱤᱨᱤᱧ ᱠᱟᱛᱮᱫ ᱠᱚ ᱡᱚᱢ ᱠᱚᱣᱟ᱾ ᱟᱵᱚ ᱱᱚᱣᱟ ᱠᱚᱨᱮ ᱫᱚ ᱡᱚᱠᱷᱚᱱ ᱪᱮᱫᱠᱟᱢ ᱢᱚᱱᱮᱭᱮᱫᱟ, ᱦᱟᱞᱟᱝ ᱟᱹᱜᱩ ᱠᱤᱝᱵᱟ ᱦᱟᱞᱟᱝ ᱮᱢ ᱪᱟᱜᱼᱟ, ᱚᱱᱛᱮᱢ ᱟᱹᱜᱩ ᱠᱮᱫ ᱠᱚᱣᱟᱢ᱾